ᱟᱹᱰᱤ ᱡᱳᱨ ᱩᱭᱦᱟᱹᱨ ᱮᱫᱟ ᱛᱚ ᱜᱚᱢᱠᱮ᱾ ᱴᱷᱤᱠ ᱜᱤᱧ ᱵᱩᱡᱷᱟᱹᱣ᱾ ᱱᱟᱯᱟᱭ ᱟᱹᱰᱤ ᱥᱟᱯᱷᱟ ᱠᱟᱛᱮᱧ ᱫᱚᱦᱚ ᱠᱟᱜᱼᱟ᱾ ᱤᱧ ᱦᱚᱨᱚᱜᱟ ᱢᱮᱱᱛᱮ᱾ ᱵᱟᱥ, ᱴᱷᱤᱠ ᱜᱮᱭᱟ᱾ ᱤᱧᱟᱹᱜ ᱫᱚᱛᱚ ᱫᱚ ᱟᱞᱚᱢ ᱦᱚᱨᱚᱜ ᱵᱟᱲᱟᱭᱟ᱾ ᱵᱟᱹᱱᱩᱜ ᱠᱷᱟᱱ ᱫᱚ ᱩᱱᱟᱹᱜ ᱜᱮ ᱨᱟᱹᱥᱠᱟᱹ ᱟᱢ ᱠᱟᱱᱟ᱾ ᱦᱟᱹᱱᱤ ᱱᱩᱭᱟᱜ ᱫᱚᱛᱚ ᱠᱚᱢ ᱦᱟᱛᱟᱣ ᱵᱟᱲᱟᱭᱟ, ᱱᱟᱥᱮᱱᱟᱜ ᱞᱟᱡᱟᱣ ᱥᱚᱨᱚᱢ ᱦᱚᱸ ᱵᱟᱢ ᱵᱩᱡᱷᱟᱹᱣᱟ᱾ ᱩᱱᱠᱩ ᱰᱟᱝᱨᱤ ᱫᱚ᱾ ᱪᱮᱫ ᱵᱟᱹᱲᱤᱡ ᱵᱟᱭ ᱦᱩᱭᱩᱜᱼᱟ? ᱟᱢᱮᱢ ᱵᱟᱲᱟᱭᱟ? ᱱᱚᱣᱟ ᱫᱚᱛᱚ ᱡᱩᱫᱤᱢ ᱦᱚᱨᱚᱜ ᱞᱮᱠᱷᱟᱱ ᱟᱨ ᱤᱧ ᱡᱩᱫᱤᱧ ᱦᱚᱨᱚᱜ ᱨᱩᱣᱟᱹᱲᱟ, ᱮᱱᱠᱷᱟᱱ ᱵᱮᱢᱟᱨ ᱧᱟᱢᱤᱧᱟ, ᱵᱮᱢᱟᱨ᱾ ᱪᱮᱫ ᱵᱮᱢᱟᱨ ᱧᱟᱢᱤᱧᱟ? ᱥᱟᱵ ᱠᱟᱛᱮ᱾ ᱵᱩᱡᱷᱟᱹᱣ᱾ ᱢᱟᱱᱮ ᱪᱮᱫ ᱞᱮᱠᱟ ᱚᱴᱟᱭᱟᱢ, ᱚᱴᱟᱭᱟᱢ ᱦᱮᱸ ᱪᱮ? ᱟᱵᱚ ᱡᱩᱫᱤ ᱵᱟᱭ ᱢᱮᱛᱟᱭ ᱢᱮ, ᱛᱤᱥ ᱚᱠᱚᱭᱟᱜ ᱱᱮᱦᱚᱨ ᱟᱸᱡᱚᱢ? ᱤᱧ ᱫᱚ ᱱᱚᱣᱟ ᱚᱲᱟᱜ ᱠᱷᱚᱱ ᱫᱚ ᱟᱞᱚᱢ ᱞᱟᱜᱟ ᱩᱰᱩᱠᱤᱧᱟ᱾ ᱤᱧ ᱫᱚ ᱟᱞᱚᱢ ᱞᱟᱜᱟ ᱩᱰᱩᱠᱤᱧᱟ᱾ ᱥᱮ ᱢᱟᱹᱡᱷᱤ᱾ ᱟᱨᱮ ᱪᱮᱫᱟᱜ? ᱪᱮᱫ ᱠᱷᱟᱹᱛᱤᱨ? ᱟᱨᱮ ᱪᱮᱫ ᱠᱷᱟᱹᱛᱤᱨ? ᱢᱟᱨᱟᱝ ᱵᱮᱴᱟ ᱫᱚ ᱚᱠᱟ ᱨᱮ ᱫᱟᱲᱮ ᱠᱟᱱᱟ? ᱟᱨᱮ ᱫᱩᱨ ᱦᱚ! ᱟᱫᱚ ᱢᱤᱫ ᱫᱤᱱ ᱵᱟ ᱢᱤᱫ ᱫᱤᱱ ᱱᱤᱦᱟᱹᱛ ᱯᱟᱯ ᱧᱩᱨ ᱟᱢᱟ ᱵᱟᱵᱟᱭᱳ᱾ ᱟᱨᱮ ᱱᱤᱦᱟᱹᱛ ᱯᱟᱯ ᱧᱩᱨ ᱟᱢᱟ᱾ ᱟᱨᱮ ᱫᱟᱞᱮ ᱢᱮ᱾ ᱟᱨᱮ ᱵᱟᱝ ᱠᱩᱥᱤ ᱫᱟᱞᱮ ᱢᱮ᱾ ᱪᱮᱫᱟᱜ ᱡᱮ ᱢᱟᱨᱟᱝ ᱵᱮᱴᱟ ᱟᱯᱮᱭᱟᱜ ᱦᱟᱛᱟ ᱫᱚ ᱵᱤᱨ ᱦᱟᱹᱛᱤ ᱠᱷᱚᱱᱟᱜ ᱦᱚᱸ ᱠᱮᱴᱮᱡ ᱜᱮᱭᱟ ᱵᱟᱵᱟ᱾ ᱵᱤᱨ ᱦᱟᱹᱛᱤ ᱦᱟᱛᱟ ᱠᱷᱚᱱᱟᱜ ᱦᱚᱸ ᱠᱮᱴᱮᱡ ᱜᱮᱭᱟ᱾ ᱟᱨ ᱪᱮᱫ ᱵᱟᱵᱟᱭᱳ? ᱪᱮᱫᱟᱜ ᱵᱟᱢ ᱵᱩᱡᱷᱟᱹᱣ ᱠᱟᱱᱟ? ᱟᱨᱮ ᱢᱟᱨᱟᱝ ᱵᱮᱴᱟ ᱦᱟᱴᱟᱜ ᱞᱮᱠᱟ ᱫᱮᱭᱟ᱾ ᱪᱟᱴᱟ ᱦᱟᱹᱠᱩ ᱞᱮᱠᱟ ᱢᱟᱨᱟᱝ ᱢᱟᱨᱟᱝ ᱥᱤᱛᱩᱝ ᱨᱮ ᱛᱟᱥᱮ ᱠᱟᱛᱮ᱾ ᱟᱨᱮ ᱛᱮᱦᱮᱧ ᱟᱵᱚ ᱢᱤᱫ ᱵᱟᱨ ᱪᱩᱯᱩᱫ ᱡᱚᱢ ᱟᱨᱮ ᱵᱟᱵᱟᱭᱳ! ᱟᱢ ᱵᱟᱵᱟ ᱮᱢ ᱠᱟᱱᱟ ᱱᱚᱛᱮ ᱫᱚ᱾ ᱡᱩᱫᱤ ᱵᱟᱪᱟᱱᱟ ᱱᱟᱹᱭ᱾ ᱡᱩᱫᱤ ᱩᱱᱟᱹᱜ ᱜᱮ ᱫᱟᱫᱟ ᱞᱟᱹᱜᱤᱫ ᱛᱤ ᱵᱟᱵᱟ ᱫᱤᱱ ᱛᱚᱵᱮ ᱠᱷᱟᱱ, ᱟᱨᱮ ᱪᱮᱫᱟᱜ ᱦᱚᱯᱚᱱ ᱵᱟᱹᱵᱩ ᱜᱮ ᱵᱟᱢ ᱫᱟᱞᱮ ᱠᱟᱱᱟ? ᱟᱵᱚ ᱢᱟᱹᱥᱤ ᱥᱮ ᱮᱢᱟᱢ ᱠᱟᱱᱟ᱾